ᱡᱚᱦᱟᱨ ᱜᱮ ᱥᱟᱱᱟᱢ ᱠᱚ᱾ ᱛᱚᱵᱮ ᱪᱮᱫ ᱞᱮᱠᱟ ᱢᱮᱱᱟᱜ ᱯᱮᱭᱟ? ᱵᱮᱥ ᱜᱮ ᱢᱮᱱᱟᱜ ᱯᱮ ᱪᱚᱝ? ᱛᱚ ᱛᱮᱦᱮᱧ ᱫᱚ ᱵᱩᱨᱩ ᱦᱮᱡ ᱦᱩᱭ ᱠᱟᱱᱟ ᱠᱤ ᱵᱟᱝ ᱜᱮ ᱥᱚᱦᱨᱟᱭ ᱠᱚ ᱛᱟᱞᱮ ᱥᱮᱴᱮᱨᱚᱜ ᱠᱟᱱᱟ, ᱚᱱᱟ ᱤᱫᱤ ᱠᱟᱛᱮᱫ᱾ ᱛᱚ ᱛᱮᱦᱮᱧ ᱫᱚ ᱥᱟᱠᱟᱢ ᱫᱟᱹᱛᱟᱹᱱᱤ ᱠᱚ ᱯᱮᱴᱮᱡ ᱞᱤᱧ ᱦᱮᱡ ᱟᱠᱟᱱᱟ᱾ ᱛᱚ ᱪᱚᱞᱚ ᱵᱚᱱ ᱧᱮᱞ ᱞᱮᱜᱮ ᱛᱤᱱᱟᱹᱜ ᱜᱟᱱ ᱵᱮᱥᱟᱜ ᱧᱟᱢᱚᱜ ᱠᱟᱱᱟ ᱟᱨ ᱛᱤᱱᱟᱹᱜ ᱜᱟᱱ ᱠᱷᱟᱨᱟᱯᱟᱜ ᱧᱟᱢᱚᱜ ᱠᱟᱱᱟ᱾ ᱛᱚ ᱵᱮᱥᱟᱜ ᱜᱮᱵᱚᱱ ᱤᱫᱤᱭᱟ, ᱪᱤᱠᱟᱹᱛᱮ ᱵᱮᱥᱟᱜ ᱜᱮ ᱱᱟᱦᱟᱜ ᱞᱟᱹᱠᱛᱤ ᱨᱮᱜᱮ ᱛᱟᱵᱚᱱ ᱯᱟᱲᱟᱜᱼᱟ᱾ ᱛᱚ ᱪᱚᱞᱚ ᱤᱧ ᱫᱮᱠᱷᱟᱣ ᱤᱫᱤ ᱠᱟᱱᱟ ᱠᱤ ᱯᱷᱮᱰ ᱠᱚᱨᱮ ᱢᱟ ᱵᱟᱭ ᱧᱟᱢᱚᱜ ᱠᱟᱱᱟ, ᱛᱚ ᱠᱟᱹᱡ ᱟᱨ ᱠᱟᱹᱡ ᱪᱚᱴ ᱫᱷᱟᱨᱟ ᱞᱤᱧ ᱨᱟᱠᱟᱵᱼᱟ᱾ ᱛᱚ ᱨᱟᱠᱟᱵ ᱠᱟᱱᱟᱞᱤᱧ, ᱧᱮᱞ ᱫᱟᱲᱮᱭᱟᱞᱮ ᱠᱟᱱ ᱜᱮᱭᱟ ᱯᱮ᱾ ᱛᱚ ᱫᱮᱞᱟ ᱵᱚᱱ ᱛᱚᱵᱮ ᱛᱤᱱᱟᱹᱜ ᱡᱷᱟᱹᱞ ᱯᱚᱨᱮ ᱧᱟᱢᱚᱜ ᱠᱟᱱᱟ᱾ ᱟᱨ ᱧᱮᱞᱮᱫ ᱜᱮᱭᱟ ᱯᱮ ᱠᱟᱹᱡ ᱱᱚᱣᱟ ᱠᱚᱨᱮ ᱫᱚ ᱯᱩᱨᱟᱹ ᱪᱟᱵᱟ ᱟᱠᱟᱱᱟ, ᱢᱤᱫᱴᱤᱡ ᱦᱚᱸ ᱵᱟᱹᱱᱩᱜ ᱟᱹᱱᱤᱡ᱾ ᱥᱟᱠᱟᱢ ᱵᱩᱫᱟᱹ ᱠᱚ ᱪᱮᱫ ᱦᱚᱸ ᱵᱟᱝ, ᱯᱩᱨᱟᱹ ᱯᱟᱱᱛᱮ ᱦᱩᱭᱩᱜ ᱠᱟᱱᱟ᱾ ᱟᱨ ᱚᱱᱟ ᱥᱟᱶᱛᱮ ᱱᱟᱹᱲᱤ ᱦᱚᱸᱞᱤᱧ ᱯᱟᱱᱛᱮᱭᱮᱫᱼᱟ, ᱚᱱᱟ ᱦᱚᱸ ᱵᱟᱹᱞᱤᱧ ᱧᱟᱢᱮᱫᱼᱟ᱾ ᱛᱚ ᱱᱚᱣᱟ ᱯᱷᱟᱭᱱᱟᱞ ᱞᱤᱧ ᱧᱟᱢ ᱠᱮᱜᱼᱟ᱾ ᱛᱚ ᱢᱮᱱᱮᱫ ᱞᱤᱧ ᱪᱚᱞᱚ ᱱᱚᱣᱟ ᱜᱮ ᱧᱟᱢ ᱦᱩᱭᱱᱟ, ᱟᱨ ᱛᱤᱱᱟᱹᱜ ᱮᱢ ᱯᱟᱱᱛᱮ ᱵᱟᱲᱟᱭᱟ᱾ ᱚᱱᱟ ᱤᱫᱤ ᱠᱟᱛᱮᱫ ᱱᱚᱣᱟ ᱜᱮ ᱞᱤᱧ ᱪᱚᱭᱮᱥ ᱠᱮᱜᱼᱟ, ᱮᱱᱠᱷᱟᱱ ᱱᱚᱣᱟ ᱜᱮᱞᱤᱧ ᱱᱤᱛᱚᱜ ᱞᱤᱧ ᱢᱟᱜ ᱜᱟᱹᱰᱤᱭᱮᱜᱼᱟ᱾ ᱛᱚ ᱱᱚᱣᱟ ᱢᱟᱜ ᱜᱟᱹᱰᱤᱭᱮᱜᱼᱟ ᱞᱤᱧ᱾ ᱛᱚ ᱱᱚᱣᱟ ᱢᱟᱜ ᱢᱟᱜ ᱛᱮ ᱱᱤᱛᱚᱜ ᱛᱤᱱᱟᱹᱜ ᱪᱮᱛᱟᱱ ᱞᱤᱧ ᱢᱟᱜᱟ, ᱛᱤᱱᱟᱹᱜ ᱫᱚ ᱞᱤᱧ ᱢᱮᱱᱮᱫᱼᱟ ᱚᱠᱟ ᱠᱚ ᱞᱟᱜᱟᱜᱼᱟ, ᱛᱚ ᱚᱱᱟ ᱤᱫᱤ ᱠᱟᱛᱮᱫ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱛᱚ ᱟᱨ ᱪᱚᱭᱮᱥ ᱠᱮᱫ ᱞᱤᱧ ᱜᱮ ᱵᱟᱝ ᱱᱚᱜᱼᱚ ᱱᱚᱛᱮ ᱨᱮᱜᱮ ᱢᱟᱜ ᱞᱮᱠᱷᱟᱱ ᱱᱟᱯᱟᱭᱚᱜᱼᱟ, ᱤᱱᱟᱹ ᱫᱚ ᱢᱟᱱᱮ ᱰᱷᱮᱨ ᱫᱷᱟᱨᱟ ᱦᱩᱭᱩᱜᱼᱟ, ᱟᱞᱚ ᱠᱚᱢᱚᱜ ᱢᱟ ᱡᱮᱢᱚᱱ᱾ ᱛᱚ ᱢᱟᱜ ᱢᱟᱞᱤᱧ ᱢᱟᱜ ᱠᱮᱫᱼᱟ, ᱛᱚ ᱚᱱᱟ ᱠᱚᱞᱤᱧ ᱚᱪᱚᱜᱮᱜᱼᱟ ᱞᱤᱧ, ᱚᱸᱰᱮ ᱠᱷᱚᱱ ᱵᱮᱫᱷᱟᱣ ᱟᱠᱟᱱᱟ᱾ ᱛᱚ ᱱᱤᱛᱚᱜ ᱡᱟᱦᱟᱸ ᱛᱤᱱᱟᱹᱜ ᱜᱮ ᱦᱩᱭᱩᱜᱼᱟ, ᱡᱮᱢᱚᱱ ᱠᱚᱢ ᱟᱞᱚ ᱠᱚᱢᱚᱜ ᱢᱟ, ᱡᱮᱢᱚᱱ ᱰᱷᱮᱨ ᱜᱮ ᱰᱷᱮᱨᱚᱜ ᱢᱟ, ᱡᱮᱢᱚᱱ ᱠᱚᱢ ᱞᱮᱠᱷᱟᱱ ᱟᱨᱚ ᱦᱮᱡ ᱦᱩᱭᱩᱜᱼᱟ᱾ ᱛᱚ ᱚᱱᱟ ᱠᱷᱟᱹᱛᱤᱨ ᱛᱮ ᱪᱚᱞᱚ ᱱᱤᱛᱚᱜ ᱯᱩᱨᱟᱹ ᱥᱟᱯᱷᱟ ᱯᱷᱟᱨᱪᱟ ᱵᱟᱲᱟ ᱠᱮᱫᱼᱟ ᱞᱤᱧ, ᱦᱟᱹᱨᱩᱵ ᱵᱟᱲᱟ ᱠᱮᱫᱼᱟ ᱞᱤᱧ ᱥᱟᱠᱟᱢ ᱠᱚ᱾ ᱛᱚ ᱱᱤᱛᱚᱜ ᱫᱚ ᱵᱮᱫᱷᱟᱭᱮᱫᱼᱟ ᱞᱤᱧ, ᱢᱚᱱᱮ ᱫᱚᱞᱤᱧ ᱢᱮᱱᱮᱫᱼᱟ ᱠᱤ ᱵᱟᱝᱜᱮ ᱜᱟᱸᱰᱤ ᱪᱟᱞᱟᱝ ᱵᱟᱨ ᱵᱤᱛᱟᱹ ᱤᱱᱟᱹᱜ ᱡᱮᱞᱮᱧ ᱡᱮᱞᱮᱧ᱾ ᱛᱚ ᱵᱟᱝᱜᱮ ᱛᱚᱵᱮ ᱢᱮᱱ ᱠᱮᱫᱼᱟ ᱠᱤ ᱵᱟᱝᱜᱮ ᱜᱟᱸᱰᱤ ᱫᱚ ᱵᱟᱝ ᱜᱟᱸᱰᱤᱡᱟ, ᱛᱚ ᱚᱸᱰᱮ ᱜᱮᱞᱟᱝ ᱵᱮᱫᱷᱟᱣᱟ, ᱚᱱᱟ ᱠᱷᱟᱱ ᱫᱚ ᱡᱩᱛᱩᱜᱼᱟ, ᱜᱚᱜ ᱨᱮᱦᱚᱸ ᱡᱩᱛᱩᱜᱼᱟ, ᱢᱮᱱᱮᱫᱼᱟ ᱡᱷᱚᱞᱟ ᱨᱮ ᱵᱟᱭ ᱥᱟᱵ ᱫᱤᱧ ᱛᱮ ᱱᱚᱝᱠᱟ ᱞᱤᱧ ᱵᱮᱫᱷᱟᱣ ᱠᱮᱜᱼᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱞᱤᱧ ᱵᱮᱫᱷᱟᱣᱮᱫᱼᱟ᱾ ᱛᱚ ᱟᱯᱮ ᱥᱮᱫ ᱪᱮᱫ ᱞᱮᱠᱟ ᱠᱚ ᱵᱮᱫᱷᱟᱣᱟ? ᱛᱚ ᱟᱞᱮ ᱫᱚ ᱱᱚᱜᱼᱚ ᱱᱚᱝᱠᱟ ᱞᱮ ᱵᱮᱫᱷᱟᱣᱮᱫᱼᱟ᱾ ᱛᱚ ᱱᱤᱛᱚᱜ ᱵᱮᱫᱷᱟᱣ ᱦᱚᱸ ᱥᱟᱹᱛ ᱮᱱᱟ ᱱᱟᱦᱟᱜ, ᱟᱨ ᱱᱚᱛᱮ ᱠᱷᱚᱱ ᱞᱟᱲᱟᱜ ᱠᱟᱱᱟ᱾ ᱛᱚ ᱱᱚᱸᱰᱮ ᱢᱟ ᱯᱩᱨᱟᱹ ᱯᱷᱟᱭᱱᱟᱞ ᱮᱱᱟ᱾ ᱛᱚ ᱦᱟᱸᱰᱮ ᱦᱚᱸ ᱢᱤᱫᱴᱮᱡ ᱞᱤᱧ ᱧᱮᱞ ᱧᱟᱢᱮᱫᱼᱟ, ᱚᱱᱟ ᱦᱚᱸ ᱦᱟᱭᱟ ᱜᱮᱞᱤᱧ ᱧᱮᱞᱮᱫᱼᱟ᱾ ᱛᱚ ᱞᱮᱠᱤᱱ ᱪᱚᱞᱚ ᱚᱱᱟ ᱫᱚ ᱵᱟᱝ, ᱱᱤᱛᱚᱜ ᱟᱹᱞᱤᱧ ᱱᱤᱛᱚᱜ ᱞᱟᱦᱟᱜ ᱠᱟᱱᱟᱞᱤᱧ ᱢᱟᱲᱟᱝ ᱥᱮᱫ᱾ ᱟᱨᱚ ᱥᱟᱠᱟᱢ ᱠᱚ ᱫᱟᱹᱛᱟᱹᱱᱤ ᱠᱚ ᱡᱩᱫᱤ ᱧᱟᱢᱚᱜ ᱠᱟᱱᱟ, ᱱᱚᱜᱼᱚᱭ ᱯᱩᱨᱟᱹ ᱵᱮᱫᱷᱟᱣ ᱠᱟᱛᱮᱫ ᱜᱚᱜ ᱟᱠᱟᱧ ᱠᱟᱸᱫᱷᱟ ᱨᱮ᱾ ᱱᱤᱛᱚᱜ ᱞᱤᱧ ᱪᱟᱞᱟᱜ ᱠᱟᱱᱟ, ᱧᱮᱞ ᱤᱫᱤᱭᱟᱞᱤᱧ, ᱟᱨᱚ ᱧᱮᱞ ᱧᱮᱞ ᱛᱮᱞᱤᱧ ᱪᱟᱞᱟᱜ ᱠᱟᱱ ᱜᱮᱭᱟ᱾ ᱡᱩᱫᱤ ᱟᱨᱚ ᱞᱤᱧ ᱧᱟᱢ ᱠᱷᱟᱱ ᱥᱟᱠᱟᱢ ᱠᱚ ᱫᱟᱹᱛᱟᱹᱱᱤ ᱠᱚ, ᱛᱚ ᱚᱱᱟ ᱤᱫᱤ ᱠᱟᱛᱮᱫ ᱱᱤᱛᱚᱜ ᱵᱟᱹᱭ ᱵᱟᱹᱭ ᱛᱮᱞᱤᱧ ᱪᱟᱞᱟᱜ ᱠᱟᱱᱟ᱾ ᱛᱚ ᱱᱤᱛᱚᱜ ᱯᱷᱟᱭᱱᱟᱞᱤ ᱞᱤᱧ ᱦᱮᱡ ᱟᱠᱟᱱᱟ ᱱᱚᱰᱮ, ᱟᱞᱮ ᱱᱚᱣᱟ ᱥᱩᱨ ᱨᱮᱜᱮ᱾ ᱛᱚ